ᱛᱚ ᱥᱟᱱᱟᱢ ᱠᱚᱜᱮ ᱡᱚᱦᱟᱨ ᱜᱮ᱾ ᱛᱮᱦᱮᱧ ᱠᱟᱱᱟ 10 ᱛᱟᱹᱨᱤᱠᱷ ᱟᱨ ᱱᱤᱛᱚᱜ ᱚᱠᱛᱚ ᱦᱩᱭᱩᱜ ᱠᱟᱱᱟ ᱛᱟᱨᱟᱥᱤᱧ ᱨᱮᱱᱟᱜ 5 ᱵᱟᱡᱮ᱾ ᱟᱨ ᱱᱤᱛᱚᱜ ᱤᱧ ᱢᱤᱱᱟᱹᱧᱟ ᱱᱚᱛᱮ ᱵᱩᱨᱩ ᱫᱷᱟᱨᱮ ᱥᱮᱫ ᱨᱮ᱾ ᱛᱚ ᱱᱚᱛᱮ ᱫᱟᱬᱟ ᱵᱟᱲᱟᱧ ᱦᱮᱡ ᱟᱠᱟᱱᱟ, ᱢᱟᱭᱤᱱᱰ ᱯᱷᱨᱮᱥ᱾ ᱛᱚ ᱚᱲᱟᱜ ᱨᱮ ᱛᱟᱦᱮᱸ ᱛᱟᱦᱮᱸ ᱛᱮ ᱵᱳᱨᱤᱝ ᱜᱤᱧ ᱵᱩᱡᱷᱟᱹᱣ ᱪᱟᱵᱟ ᱠᱮᱫᱼᱟ᱾ ᱟᱫᱚ ᱤᱧ ᱢᱮᱱᱟ ᱪᱚᱞᱚ ᱚᱱᱛᱮ ᱵᱩᱨᱩ ᱫᱷᱟᱨᱮ ᱥᱮᱫ ᱫᱟᱬᱟ ᱵᱟᱲᱟ ᱦᱮᱡ ᱪᱟᱞᱟᱣ ᱦᱩᱭᱩᱜᱼᱟ᱾ ᱟᱨ ᱱᱚᱜᱼᱚᱭ ᱵᱩᱨᱩ ᱯᱮ ᱧᱮᱞ ᱫᱟᱲᱮᱭᱟᱜ ᱠᱟᱱ ᱜᱮᱭᱟ, ᱱᱚᱛᱮ ᱨᱮ ᱵᱩᱨᱩ ᱫᱷᱟᱨᱮ ᱥᱮᱫ ᱨᱮ ᱯᱩᱨᱟᱹ ᱟᱹᱰᱤ ᱪᱚᱨᱚᱠ ᱵᱩᱡᱷᱟᱹᱜ ᱠᱟᱱᱟ᱾ ᱱᱚᱛᱮ ᱨᱮ ᱯᱩᱨᱟᱹ ᱵᱩᱨᱩ, ᱜᱚᱴᱟ ᱯᱟᱲᱟ ᱵᱩᱨᱩ ᱢᱮᱱᱟᱜᱼᱟ᱾ ᱟᱨ ᱮᱠᱞᱟ ᱫᱚ ᱵᱟᱹᱧ ᱦᱮᱡ ᱟᱠᱟᱱᱟ, ᱵᱟᱱᱟ ᱦᱚᱲ ᱜᱮᱞᱤᱧ ᱦᱮᱡ ᱟᱠᱟᱱᱟ᱾ ᱵᱟᱹᱦᱩ ᱛᱟᱹᱞᱤᱧ, ᱵᱟᱹᱦᱩ ᱫᱚ ᱱᱚᱜᱼᱚ ᱱᱚᱛᱮ ᱨᱮ ᱢᱮᱱᱟᱭᱟ᱾ ᱱᱤᱛᱚᱜ ᱩᱵ ᱮ ᱨᱚᱦᱚᱲᱮᱫ ᱛᱟᱭᱟ, ᱱᱤᱛᱚᱜ ᱫᱷᱟᱨᱟ ᱜᱮ ᱩᱢ ᱟᱠᱟᱱᱟᱭ ᱥᱮ, ᱩᱵ ᱮ ᱞᱚᱦᱚᱫ ᱟᱠᱟᱫ ᱛᱟᱦᱮᱱ᱾ ᱟᱨ ᱛᱮᱦᱮᱧ ᱫᱚ ᱦᱟᱸᱜ ᱯᱟᱛᱟ ᱦᱩᱭᱩᱜ ᱠᱟᱱᱟ, ᱯᱟᱛᱟ ᱧᱮᱞ ᱪᱟᱞᱟᱣ ᱦᱩᱭᱩᱜᱼᱟ᱾ ᱦᱟᱱᱮ ᱦᱟᱱᱛᱮ ᱨᱮ ᱯᱟᱛᱟ ᱦᱩᱭᱩᱜ ᱠᱟᱱᱟ, ᱚᱱᱛᱮ ᱨᱮ ᱴᱟᱢᱟᱠ ᱥᱟᱰᱮ ᱠᱚ ᱟᱸᱡᱚᱢᱚᱜ ᱠᱟᱱ ᱜᱮᱭᱟ, ᱯᱟᱞᱮ ᱟᱸᱡᱚᱢᱮᱫ ᱜᱮᱭᱟ ᱯᱮ᱾ ᱱᱚᱛᱮ ᱟᱸᱡᱚᱢ ᱯᱮ, ᱟᱸᱡᱚᱢᱚᱜ ᱠᱟᱱᱟ ᱥᱮ ᱵᱟᱝ ᱚᱱᱟ ᱵᱟᱹᱧ ᱞᱟᱹᱭ ᱫᱟᱲᱮᱭᱟᱜ ᱠᱟᱱᱟ, ᱵᱟᱹᱠᱤ ᱤᱧ ᱫᱚᱧ ᱟᱸᱡᱚᱢᱮᱫᱼᱟ ᱦᱟᱸᱜ᱾ ᱟᱨ ᱦᱚᱞᱟ ᱵᱩᱨᱩ ᱵᱚᱸᱜᱟᱜ ᱧᱮᱞ ᱞᱮ ᱪᱟᱞᱟᱣ ᱞᱮᱱᱟ, ᱟᱹᱭᱩᱵ ᱟᱹᱭᱩᱵ ᱞᱮ ᱪᱟᱞᱟᱣ ᱞᱮᱱᱟ, ᱩᱱᱟᱹᱜ ᱵᱟᱹᱧ ᱫᱮᱠᱷᱟᱣ ᱫᱟᱲᱮᱭᱟᱜ ᱯᱮᱭᱟ ᱵᱷᱤᱰᱤᱭᱳ ᱠᱚ᱾ ᱢᱟᱱᱮ ᱪᱟᱞᱟᱜ ᱵᱮᱲᱟ ᱨᱮᱜᱮ ᱡᱚᱠᱷᱚᱱ ᱟᱞᱮ ᱞᱮ ᱥᱟᱯᱲᱟᱣ ᱴᱷᱤᱠ ᱠᱟᱱᱟ, ᱩᱱ ᱥᱚᱢᱚᱭ ᱯᱩᱨᱟᱹ ᱟᱹᱰᱤ ᱡᱳᱨᱮ ᱫᱟᱜ ᱜᱚᱫ ᱠᱟᱱᱟ, ᱡᱚᱛᱚᱣᱟᱜ ᱰᱟᱢᱟᱰᱳᱞ ᱪᱟᱵᱟᱭᱮᱱᱟ᱾ ᱟᱫᱚ ᱥᱮᱴᱮᱨ ᱮᱱᱟᱞᱮ, ᱟᱹᱭᱩᱵ ᱟᱹᱭᱩᱵ ᱞᱮ ᱥᱮᱴᱮᱨ ᱮᱱᱟ, ᱠᱟᱹᱡ ᱛᱟᱞᱟᱝ ᱜᱤᱧ ᱵᱷᱤᱰᱤᱭᱳ ᱫᱟᱲᱮᱭᱟᱜᱼᱟ, ᱚᱱᱟᱜᱮ ᱚᱱᱮᱧ ᱫᱮᱠᱷᱟᱣ ᱯᱮ᱾ ᱟᱫᱚ ᱱᱤᱛᱚᱜ ᱦᱟᱸᱜ ᱱᱚᱛᱮ ᱠᱷᱚᱱ ᱪᱟᱞᱟᱣ ᱵᱟᱲᱟ ᱠᱟᱛᱮ, ᱥᱟᱯᱲᱟᱣ ᱵᱟᱲᱟ ᱠᱟᱛᱮ ᱦᱟᱸᱜ ᱯᱟᱛᱟ ᱧᱮᱞ ᱪᱟᱞᱟᱣ ᱦᱩᱭᱩᱜᱼᱟ ᱦᱟᱸᱜ᱾ ᱟᱨ ᱛᱚ ᱪᱚᱞᱚ ᱛᱚᱵᱮ ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱠᱷᱚᱱ ᱜᱮᱧ ᱥᱴᱟᱨᱴ ᱠᱟᱜ ᱠᱟᱱᱟ᱾ ᱟᱨ ᱵᱷᱤᱰᱤᱭᱳ ᱢᱟᱲᱟᱝ ᱥᱮᱱ ᱛᱟᱵᱚᱱ ᱧᱮᱞ ᱯᱮ ᱦᱟᱸᱜ, ᱯᱩᱨᱟᱹ ᱯᱟᱛᱟ ᱮᱱᱮᱡ ᱠᱚᱧ ᱫᱮᱠᱷᱟᱣ ᱯᱮ ᱛᱟᱵᱚᱱᱟ ᱛᱮᱦᱮᱧ ᱫᱚ ᱦᱟᱸᱜ᱾ ᱟᱨ ᱴᱷᱤᱠ ᱜᱮᱭᱟ, ᱱᱤᱛᱚᱜ ᱟᱞᱮ ᱞᱮ ᱪᱟᱞᱟᱜ ᱠᱟᱱᱟ ᱯᱟᱛᱟ ᱧᱮᱞ᱾ ᱟᱨ ᱱᱤᱛᱚᱜ ᱯᱩᱨᱟᱹ ᱟᱹᱭᱩᱵ ᱪᱟᱵᱟᱭᱮᱱᱟ, ᱟᱹᱲᱤᱥ ᱜᱤᱧ ᱵᱩᱡᱷᱟᱹᱣ ᱪᱟᱵᱟ ᱠᱮᱫ ᱤᱧ ᱢᱟ ᱱᱚᱜᱼᱚ ᱱᱤᱭᱟᱹ ᱠᱷᱟᱹᱛᱤᱨ ᱛᱮ᱾ ᱠᱩᱲᱤ ᱦᱚᱲᱟᱜ ᱥᱟᱯᱲᱟᱣ᱾ ᱮᱱᱟᱝ ᱠᱷᱚᱱᱤᱧ ᱢᱮᱛᱟᱭ ᱠᱟᱱᱟ, "ᱥᱟᱯᱲᱟᱜ ᱢᱮ, ᱥᱟᱯᱲᱟᱜ ᱢᱮ᱾" ᱮᱱᱟᱝ ᱠᱷᱚᱱ ᱜᱤᱧ ᱥᱟᱯᱲᱟᱜ ᱠᱟᱱᱟ, ᱥᱟᱯᱲᱟᱣ ᱦᱩᱭ ᱱᱤᱛᱚᱜ ᱪᱟᱞᱟᱜ ᱛᱮ ᱛᱟᱺᱜᱤ ᱦᱚᱲ ᱛᱟᱺᱜᱤ᱾ ᱱᱤᱛᱚᱜ ᱪᱟᱞᱟᱜ ᱛᱮ ᱪᱮᱫ ᱯᱷᱟᱭᱫᱟ ᱢᱮᱱᱟᱜᱼᱟ? ᱱᱤᱛᱚᱜ ᱯᱩᱨᱟᱹ ᱟᱹᱭᱩᱵ ᱪᱟᱵᱟ, ᱵᱮᱲᱟ ᱠᱚ ᱰᱩᱵᱩᱡ ᱪᱟᱵᱟᱭᱮᱱᱟ᱾ ᱱᱤᱛᱚᱜ ᱯᱷᱟᱭᱫᱟ ᱪᱮᱫ? 7 ᱵᱟᱡᱟᱜ ᱞᱟᱹᱜᱤᱫ, ᱴᱷᱤᱠ ᱜᱮᱭᱟ? ᱪᱟᱞᱟᱣ ᱠᱟᱛᱮ ᱪᱤᱞᱤ ᱵᱟᱠᱚ ᱧᱮᱞ ᱧᱟᱢ᱾ 7 ᱵᱟᱡᱟᱜ ᱠᱟᱱᱟ, ᱢᱟᱱᱮ ᱯᱩᱨᱟᱹ ᱟᱹᱭᱩᱵ ᱪᱟᱵᱟ ᱟᱠᱟᱱᱟ᱾ ᱱᱚᱜᱼᱚᱭ ᱯᱮ ᱧᱮᱞ ᱮᱫᱟ, ᱯᱩᱨᱟᱹ ᱯᱟᱭᱟᱝ ᱯᱤᱭᱟᱝ ᱜᱚᱫ ᱟᱠᱟᱱᱟ᱾ ᱟᱨ ᱱᱤᱛᱚᱜ ᱥᱩᱨ ᱨᱮᱫᱚ ᱚᱱᱮ ᱚᱱᱟ ᱫᱚ᱾ ᱟᱫᱚ ᱥᱩᱨ ᱨᱮᱦᱚᱸ ᱛᱚ ᱯᱟᱛᱟ ᱧᱮᱞ ᱪᱟᱞᱟᱜ ᱠᱟᱱᱟ ᱵᱚᱱ, ᱢᱟᱱᱮ ᱢᱟᱨᱥᱟᱞ ᱠᱷᱚᱱᱟᱜ ᱧᱮᱞ ᱞᱟᱹᱠᱛᱤ᱾ ᱠᱟᱹᱴᱤᱡ ᱤᱱᱡᱚᱭ ᱦᱩᱭᱩᱜᱼᱟ, ᱨᱟᱹᱥᱠᱟᱹ ᱦᱩᱭᱩᱜᱼᱟ, ᱛᱚᱵᱮ ᱨᱮᱥᱮ ᱢᱚᱡᱟ ᱵᱩᱡᱷᱟᱹᱜᱼᱟ, ᱵᱟᱠᱷᱟᱱ ᱪᱮᱫ ᱯᱷᱟᱭᱫᱟ ᱯᱟᱛᱟ ᱧᱮᱞ ᱠᱟᱛᱮ? ᱢᱟᱨᱥᱟᱞ ᱨᱮᱢ ᱪᱟᱞᱟᱜᱼᱟ ᱛᱚᱵᱮ ᱨᱮᱥᱮ᱾ ᱟᱞᱚᱢ ᱪᱤᱱᱛᱟᱹᱭᱟ, ᱢᱟᱨᱥᱟᱞ ᱜᱮ ᱧᱮᱞᱚᱜ᱾ ᱤᱧ ᱫᱚ ᱟᱹᱲᱤᱥ ᱪᱟᱵᱟᱭᱮᱱᱟ ᱯᱩᱨᱟᱹ ᱥᱟᱹᱨᱤ ᱥᱟᱹᱨᱤ᱾ ᱟᱫᱚ ᱵᱟᱹᱧ ᱪᱟᱞᱟᱜ ᱯᱟᱛᱟ ᱧᱮᱞ ᱟᱢ ᱥᱟᱞᱟᱜ᱾ ᱥᱮᱴᱮᱨ ᱵᱟᱲᱟ ᱛᱮᱜᱮ ᱯᱩᱨᱟᱹ ᱟᱹᱭᱩᱵ ᱪᱟᱵᱟ ᱜᱚᱫ ᱮᱱᱟ, ᱯᱩᱨᱟᱹ ᱯᱟᱭᱟᱝ ᱯᱩᱝ ᱪᱟᱵᱟᱭᱮᱱᱟ᱾ ᱦᱟᱱᱮ ᱦᱟᱱᱛᱮ ᱨᱮ ᱯᱟᱛᱟ ᱫᱚ ᱦᱩᱭᱩᱜ ᱠᱟᱱᱟ, ᱦᱟᱱᱮ ᱞᱟᱭᱤᱴ ᱠᱚ ᱧᱮᱞᱚᱜ ᱠᱟᱱᱟ᱾ ᱟᱨ ᱦᱚᱞᱟ ᱱᱚᱛᱮ ᱨᱮ ᱵᱩᱨᱩ ᱵᱚᱸᱜᱟ ᱦᱩᱭᱱᱟ, ᱱᱚᱛᱮ ᱵᱩᱨᱩ ᱫᱮᱡ ᱦᱩᱭᱩᱜᱼᱟ, ᱱᱚᱣᱟ ᱦᱚᱨᱛᱮ ᱥᱚᱡᱷᱮ ᱵᱩᱨᱩᱢ ᱫᱮᱡᱚᱜᱼᱟ, ᱜᱚᱴᱟ ᱥᱤᱞᱟᱹ ᱵᱩᱨᱩ᱾ ᱟᱨ ᱦᱚᱲ ᱠᱚ ᱤᱱᱠᱟᱹ ᱛᱮᱦᱮᱧ ᱫᱚ ᱠᱚᱢ ᱫᱷᱟᱨᱟ ᱠᱚ ᱡᱟᱣᱨᱟ ᱟᱠᱟᱱᱟ, ᱜᱟᱹᱰᱤ ᱠᱚ ᱠᱚᱢ ᱜᱮ ᱧᱮᱞᱚᱜ ᱠᱟᱱᱟ᱾ ᱵᱟᱝ, ᱦᱟᱱᱮ ᱦᱟᱱᱛᱮ ᱢᱮᱱᱟᱜᱼᱟ, ᱞᱟᱭᱤᱱ ᱠᱟᱱᱟ᱾ ᱦᱮᱸ? ᱱᱚᱛᱮ ᱞᱟᱭᱤᱱ ᱟᱠᱟᱱᱟ ᱯᱩᱨᱟᱹ, ᱵᱷᱤᱲ ᱧᱚᱜ ᱜᱮ ᱛᱮᱦᱮᱧ, ᱤᱱᱠᱟᱹ ᱦᱟᱞᱠᱟ ᱦᱟᱞᱠᱟ, ᱦᱟᱞᱠᱟ ᱯᱷᱩᱞᱠᱟ᱾ ᱚ, ᱵᱟᱝᱟ, ᱯᱩᱨᱟᱹ ᱵᱷᱤᱲ, ᱯᱷᱟᱴᱟᱯᱷᱟᱴᱤ ᱵᱷᱤᱲ ᱦᱟᱱᱛᱮ ᱯᱟᱛᱟ ᱴᱟᱺᱰᱤ ᱨᱮᱫᱚ᱾ ᱵᱟᱭ ᱴᱷᱤᱠᱟᱹᱜ ᱠᱟᱱᱟ᱾ ᱵᱟᱭ ᱧᱮᱞᱚᱜ ᱠᱟᱱᱟ᱾ ᱚᱱᱛᱮ ᱟᱹᱣᱨᱤ ᱞᱮ ᱥᱮᱴᱮᱨᱚᱜᱼᱟ, ᱥᱩᱨ ᱥᱮᱴᱮᱨ ᱦᱩᱭ ᱠᱟᱛᱮ ᱦᱟᱸᱜ ᱤᱧ ᱫᱮᱠᱷᱟᱣ ᱟᱯᱮ ᱠᱟᱱᱟ᱾ ᱛᱚ ᱱᱤᱛᱚᱜ ᱥᱮᱴᱮᱨ ᱦᱩᱭᱱᱟ ᱯᱟᱛᱟ ᱴᱟᱺᱰᱤ, ᱟᱨ ᱯᱩᱨᱟᱹ ᱵᱷᱤᱲ ᱧᱮᱞ ᱫᱟᱲᱮᱭᱟᱜ ᱠᱟᱱ ᱜᱮᱭᱟ, ᱯᱩᱨᱟᱹ ᱯᱷᱟᱴᱟᱯᱷᱟᱴᱤ ᱵᱷᱤᱲ᱾ ᱢᱟᱨᱥᱟᱞ ᱧᱚᱜ ᱞᱮᱠᱷᱟᱱ ᱟᱨᱚ ᱢᱚᱡᱟ ᱧᱚᱜ ᱵᱩᱡᱷᱟᱹᱣ ᱠᱚᱜᱼᱟ ᱦᱩᱱᱟᱹᱝ᱾ The next day. Bag ᱠᱚ ᱡᱚᱛᱚ ᱨᱮᱰᱤ ᱦᱩᱭᱱᱟ, ᱞᱩᱜᱽᱲᱤ ᱠᱚ ᱡᱚᱛᱚ ᱥᱟᱢᱵᱟᱣ ᱦᱩᱭᱱᱟ᱾ ᱪᱚᱞᱚ, ᱟᱫᱚ ᱛᱮᱦᱮᱧ ᱫᱚ ᱚᱲᱟᱜ ᱞᱮ ᱩᱴᱷᱟᱹᱜ ᱠᱟᱱᱟ, ᱥᱮᱛᱟᱜ ᱨᱮᱞᱮ ᱩᱴᱷᱟᱹᱜ ᱠᱟᱱᱟ᱾ ᱱᱤᱛᱚᱜ ᱴᱟᱭᱤᱢ ᱦᱩᱭᱩᱜ ᱠᱟᱱᱟ 9 ᱵᱟᱡᱮ᱾ ᱫᱟᱠᱟ ᱠᱚᱞᱮ ᱡᱚᱢ ᱠᱮᱫᱟ, ᱚᱲᱟᱜ ᱞᱮ ᱩᱴᱷᱟᱹᱜ ᱠᱟᱱᱟ᱾ ᱟᱹᱰᱤ ᱜᱟᱱ ᱯᱟᱛᱟ ᱠᱚᱞᱮ ᱧᱮᱞ ᱠᱮᱫᱟ, ᱵᱩᱨᱩ ᱵᱚᱸᱜᱟ ᱠᱚᱞᱮ ᱧᱮᱞ ᱠᱮᱫᱟ, ᱟᱫᱚ ᱛᱮᱦᱮᱧ ᱫᱚ ᱚᱲᱟᱜ ᱞᱮ ᱩᱴᱷᱟᱹᱜ ᱠᱟᱱᱟ᱾ ᱟᱨ ᱪᱚᱞᱚ ᱵᱚᱱ ᱛᱚᱵᱮ, ᱩᱴᱷᱟᱹᱣ ᱞᱮᱱ ᱜᱮᱵᱚᱱ, ᱚᱲᱟᱜ ᱨᱮᱵᱚᱱ ᱧᱟᱯᱟᱢᱟ᱾ ᱪᱚᱞᱚ, ᱡᱚᱛᱚᱣᱟᱜ ᱥᱟᱢᱵᱟᱣ ᱨᱮᱰᱤ ᱠᱮᱜ ᱟᱢ ᱥᱮ? ᱵᱮᱜᱽ ᱠᱚ ᱛᱟᱞᱮ ᱯᱩᱨᱟᱹ ᱰᱷᱮᱨ ᱜᱮᱭᱟ᱾ ᱟᱞᱮᱭᱟᱜ ᱫᱚ ᱯᱮᱭᱟ ᱵᱮᱜᱽ ᱠᱟᱱᱟ᱾ ᱟᱵᱚᱣᱟᱜ ᱫᱚ ᱚᱠᱟ? ᱱᱚᱜᱼᱚ ᱱᱟ, ᱚᱱᱟ ᱢᱟᱨᱟᱝ ᱵᱮᱜᱽ, ᱱᱚᱜᱼᱚ ᱱᱟ, ᱟᱨ ᱟᱨᱚ ᱵᱮᱜᱽ ᱵᱟᱞᱮ ᱟᱹᱜᱩ ᱪᱟᱵᱟ ᱟᱠᱟᱫ ᱜᱮᱭᱟ, ᱦᱟᱸᱰᱮ ᱞᱮ ᱵᱟᱹᱜᱤ ᱟᱠᱟᱫ ᱢᱤᱫᱴᱮᱱ, ᱢᱟᱢᱟ ᱚᱲᱟᱜ ᱨᱮ ᱢᱤᱫᱴᱮᱱ ᱵᱮᱜᱽ ᱞᱮ ᱵᱟᱹᱜᱤ ᱠᱟᱜᱼᱟ᱾ ᱚᱱᱟ ᱫᱚ ᱯᱚᱨᱮᱛᱮ ᱡᱟᱦᱟᱸ ᱛᱤᱥ ᱟᱹᱜᱩᱭᱮᱜᱼᱟ᱾ ᱛᱤᱥ? ᱟᱨᱦᱚᱸ ᱢᱤᱫᱴᱟᱝ ᱵᱮᱜᱽ ᱢᱮᱱᱟᱜᱼᱟ, ᱟᱹᱰᱤ ᱢᱟᱨᱟᱝ ᱵᱚᱥᱛᱟ ᱢᱮᱱᱟᱜᱼᱟ᱾ ᱠᱷᱟᱹᱥᱤ ᱢᱤᱫᱴᱟᱝ ᱞᱮ ᱤᱫᱤ ᱛᱚᱨᱟᱭ ᱠᱟᱱᱟ, ᱠᱷᱟᱹᱥᱤ, ᱢᱟᱨᱟᱝ ᱠᱷᱟᱹᱥᱤ᱾ ᱫᱮᱠᱷᱟᱣ ᱯᱮ᱾ ᱟᱨ ᱦᱟᱹᱱᱤ ᱡᱮᱴᱷᱟ ᱵᱟ, ᱦᱟᱹᱱᱤ, ᱦᱟᱹᱱᱤ᱾ ᱪᱟᱨᱡᱟᱨ ᱠᱚ ᱚᱰᱚᱠ ᱠᱮᱜᱼᱟᱢ ᱥᱮ? ᱮᱴᱟ, ᱱᱟᱛᱮ ᱦᱤᱡᱩᱜ ᱢᱮ᱾ ᱮ ᱴᱷᱤᱠ, ᱢᱤᱫ ᱫᱷᱟᱣ ᱵᱟᱢ ᱮᱱᱮᱡ ᱵᱟᱢ ᱫᱮᱠᱷᱟᱣ ᱦᱚᱴᱚ ᱟᱹᱫᱤᱧᱟ᱾ ᱮᱱᱮᱡ, ᱮᱱᱮᱡ᱾ ᱩᱱᱤ ᱡᱮᱴᱷᱟ ᱵᱟ ᱜᱚᱰ ᱛᱟᱵᱮᱱ᱾ ᱡᱮᱴᱷᱟ ᱵᱟ, ᱡᱮᱴᱷᱟ ᱵᱟ᱾ ᱡᱮᱴᱷᱟ ᱵᱟ ᱜᱚᱰ᱾ ᱦᱚᱸ, ᱞᱚᱜᱚᱱ ᱢᱟᱨᱟᱝ ᱢᱟ ᱟᱨᱦᱚᱸ ᱦᱤᱡᱩᱜ ᱜᱚᱫᱚᱜ ᱱᱟᱦᱟᱜ, ᱦᱳᱭ᱾ ᱱᱚᱣᱟ ᱫᱚ ᱠᱟᱞᱚᱢ ᱵᱩᱨᱩ ᱵᱚᱸᱜᱟ ᱨᱮ᱾ ᱵᱩᱨᱩ ᱨᱮ ᱦᱟᱨᱟ ᱜᱚᱫᱚᱜᱼᱟ, ᱦᱮᱸ ᱥᱮ? ᱛᱟᱦᱮᱱ ᱵᱟᱠᱷᱟᱱ᱾ 10 रुपया का धमाका सेल। ᱱᱚᱣᱟ ᱠᱚ ᱥᱟᱵ ᱥᱮ ᱵᱟᱝ? ᱥᱟᱵ᱾ ᱵᱟᱭ ᱵᱟᱭ᱾ ᱱᱚᱣᱟ ᱫᱚᱠᱚ ᱞᱟᱹᱭᱟ ᱫᱷᱟᱞᱵᱷᱩᱝᱜᱚᱲ ᱪᱟᱛᱷᱟᱞ᱾ ᱛᱚ ᱱᱚᱰᱮ ᱦᱚᱸ ᱦᱟᱸᱜ ᱵᱩᱨᱩ ᱯᱟᱛᱟ ᱦᱩᱭᱩᱜᱼᱟ ᱦᱟᱸᱜ, ᱪᱟᱛᱷᱟᱞ ᱯᱟᱛᱟ ᱟᱸᱡᱚᱢ ᱵᱟᱲᱟ ᱟᱠᱟᱫ ᱜᱮᱭᱟ ᱯᱮ, ᱯᱩᱨᱟᱹ ᱟᱹᱰᱤ ᱯᱷᱮᱢᱟᱥ ᱜᱮᱭᱟ᱾ ᱟᱨ ᱱᱚᱰᱮ ᱫᱚ ᱦᱟᱸᱜ ᱦᱩᱭᱩᱜᱼᱟ ᱦᱤᱡᱩᱜ ᱠᱟᱱ ᱢᱚᱝᱜᱚᱞᱵᱟᱨ, ᱢᱟᱱᱮ 16 ᱛᱟᱹᱨᱤᱠᱷ ᱦᱟᱸᱜ᱾ ᱟᱨ ᱱᱚᱰᱮ ᱫᱚ ᱯᱩᱨᱟᱹ ᱟᱹᱰᱤ ᱥᱚᱠᱛᱚ ᱵᱷᱤᱲᱚᱜᱼᱟ ᱱᱚᱣᱟ ᱪᱟᱛᱷᱟᱞ ᱯᱟᱛᱟ ᱫᱚ᱾ ᱡᱟᱦᱟᱸᱭ ᱠᱚᱯᱮ ᱧᱮᱞ ᱠᱟᱜ ᱠᱷᱟᱱ ᱫᱚ, ᱱᱚᱜᱼᱚᱭ ᱯᱮ ᱧᱮᱞ ᱫᱟᱲᱮᱭᱟᱜ ᱠᱟᱱ, ᱱᱚᱰᱮ ᱫᱚᱠᱟᱱ ᱨᱮᱱᱟᱜ ᱡᱟᱭᱜᱟ ᱠᱚ ᱦᱟᱛᱟᱣ ᱦᱟᱛᱟᱲ ᱟᱠᱟᱫ ᱛᱮᱦᱮᱧ ᱨᱮᱜᱮ᱾ ᱛᱮᱦᱮᱧ ᱨᱮᱥᱮ ᱦᱚᱞᱟ ᱢᱟᱫᱷᱮᱨ ᱨᱮᱠᱚ ᱤᱭᱟᱹ ᱟᱠᱟᱫᱼᱟ᱾ ᱟᱨ ᱱᱚᱰᱮ ᱦᱟᱸᱜ ᱦᱩᱭᱩᱜᱼᱟ 16 ᱛᱟᱹᱨᱤᱠᱷ᱾ ᱛᱚ ᱦᱮᱡ ᱦᱩᱭᱩᱜ ᱠᱷᱟᱱ ᱵᱷᱤᱰᱤᱭᱳᱧ ᱫᱮᱠᱷᱟᱣ ᱟᱯᱮ ᱛᱟᱵᱚᱱᱟ᱾ ᱯᱩᱨᱟᱹ ᱟᱹᱰᱤ ᱢᱚᱡᱟ ᱵᱩᱡᱷᱟᱹᱜᱼᱟ ᱱᱚᱰᱮ ᱫᱚ, ᱟᱹᱰᱤ ᱨᱟᱹᱥᱠᱟᱹ ᱵᱩᱡᱷᱟᱹᱜᱼᱟ᱾ ᱟᱨ ᱱᱤᱛᱚᱜ ᱫᱚ ᱦᱟᱸᱜ ᱚᱲᱟᱜ ᱪᱟᱞᱟᱣ ᱦᱩᱭᱩᱜ ᱠᱟᱱᱟ᱾ ᱟᱞᱮ ᱚᱲᱟᱜ ᱠᱷᱚᱱ ᱫᱚ ᱥᱩᱨ ᱫᱷᱟᱨᱟ ᱜᱮᱭᱟ, ᱡᱟᱹᱥᱛᱤ ᱫᱚ ᱵᱟᱝ ᱡᱷᱟᱹᱞᱟ, ᱤᱱᱠᱟᱹ 7-8 ᱠᱤᱞᱳᱢᱤᱴᱟᱨ ᱦᱩᱭᱩᱜᱼᱟ ᱦᱟᱸᱜ᱾ ᱟᱨ ᱡᱩᱫᱤ ᱚᱱᱠᱟ ᱦᱤᱡᱩᱜ ᱠᱷᱟᱱ ᱦᱟᱸᱜ ᱵᱷᱤᱰᱤᱭᱳᱧ ᱫᱮᱠᱷᱟᱣ ᱟᱯᱮ ᱛᱟᱵᱚᱱᱟ᱾ ᱟᱨ ᱴᱷᱤᱠ ᱜᱮᱭᱟ᱾ ᱟᱵᱚ ᱚᱲᱟᱜ ᱚᱠᱟ ᱥᱮᱱ? ᱩᱠᱩᱨ? ᱚᱲᱟᱜ ᱠᱚ ᱵᱷᱤᱱᱟᱹ ᱜᱤᱧ ᱵᱩᱡᱷᱟᱹᱣ ᱠᱮᱫᱟ᱾ ᱚᱲᱟᱜ ᱠᱚ ᱵᱷᱤᱱᱟᱹ ᱜᱮ ᱵᱩᱡᱷᱟᱹᱣ ᱮᱱᱟ, ᱟᱹᱰᱤ ᱫᱤᱱ ᱯᱚᱨᱮ ᱦᱮᱡ ᱮᱱᱟ᱾ ᱢᱤᱫ ᱪᱟᱸᱫᱚ ᱦᱚᱸ ᱯᱟᱨᱚᱢ ᱮᱱᱟ, ᱢᱤᱫ ᱪᱟᱸᱫᱚ 10 ᱫᱤᱱ ᱜᱟᱱ ᱦᱩᱭᱱᱟ᱾ 7 ᱛᱟᱹᱨᱤᱠᱷ ᱫᱚ, ᱛᱮᱦᱮᱧ 11 ᱛᱟᱹᱨᱤᱠᱷ᱾ ᱦᱮᱸ, ᱱᱟᱣᱟ ᱱᱟᱣᱟ ᱜᱮ ᱵᱩᱡᱷᱟᱹᱜ ᱠᱟᱱᱟ ᱚᱲᱟᱜ ᱠᱚ ᱛᱮᱦᱮᱧ᱾ ᱯᱩᱨᱟᱹ ᱵᱷᱤᱱᱟᱹ ᱜᱮ᱾ ᱦᱮᱸ? ᱦᱳᱭᱛᱚ ᱵᱟᱝ, ᱟᱫᱚ ᱟᱹᱰᱤ ᱫᱤᱱ ᱯᱚᱨᱮᱢ ᱦᱤᱡᱩᱜ ᱠᱟᱱᱟ, ᱵᱷᱤᱱᱟᱹ ᱜᱮ ᱵᱩᱡᱷᱟᱹᱜ ᱠᱟᱱᱟ᱾ ᱦᱟᱱᱛᱮ ᱵᱟᱲᱜᱮ ᱥᱮᱫ ᱚᱰᱚᱠ ᱞᱮᱱ ᱛᱮ ᱵᱷᱤᱱᱟᱹ ᱜᱮ᱾ ᱵᱟᱹᱧ ᱚᱰᱚᱠ ᱠᱟᱜᱼᱟ᱾ ᱞᱤᱪᱩ ᱫᱟᱨᱮ ᱚᱢᱚᱱ ᱜᱚᱫ ᱮᱱᱟ᱾ ᱞᱤᱪᱩ ᱨᱚᱦᱚᱭ ᱦᱚᱴᱚ ᱞᱮᱫ ᱛᱟᱦᱮᱱᱤᱧ, ᱯᱩᱨᱟᱹ ᱚᱢᱚᱱ ᱮᱱᱟ᱾ ᱤᱧ ᱫᱚ ᱤᱭᱟᱹ ᱨᱮᱫᱚ ᱱᱩᱱᱟᱹᱜ ᱩᱥᱩᱞᱤᱧ ᱧᱮᱞ ᱞᱮᱫᱼᱟ᱾ ᱦᱟᱱᱮ ᱦᱟᱱᱟ ᱠᱚ ᱡᱚᱛᱚ ᱞᱤᱪᱩ ᱫᱟᱨᱮ ᱜᱮ? ᱚᱱᱮ ᱠᱚ? ᱵᱟᱝ, ᱱᱚᱣᱟ ᱫᱚ ᱠᱩᱫ ᱠᱟᱱᱟ᱾ ᱱᱤᱛᱚᱜ ᱫᱚ ᱩᱢ ᱩᱛᱟᱹᱨ ᱦᱩᱭᱩᱜᱼᱟ, ᱦᱮᱸ? ᱪᱮᱫ ᱮᱢ ᱞᱟᱹᱭᱮᱜᱼᱟ? ᱯᱩᱨᱟᱹ ᱩᱫᱽᱜᱟᱹᱨ ᱟᱹᱰᱤ ᱡᱳᱨᱮ ᱵᱟᱲᱦᱟᱣ ᱠᱮᱜᱼᱟ, ᱯᱩᱨᱟᱹ ᱞᱚᱦᱚᱫ ᱪᱟᱵᱟᱭᱮᱱᱟ ᱩᱫᱽᱜᱟᱹᱨ ᱛᱮ᱾ ᱱᱤᱛᱚᱜ ᱫᱚ ᱩᱢ ᱩᱛᱟᱹᱨ ᱦᱩᱭᱩᱜᱼᱟ, ᱯᱩᱨᱟᱹ ᱯᱷᱨᱮᱥ ᱵᱟᱲᱟ ᱦᱩᱭᱩᱜᱼᱟ ᱟᱨ ᱡᱤᱨᱟᱹᱣ ᱵᱟᱲᱟ ᱦᱩᱭᱩᱜᱼᱟ ᱱᱤᱛᱚᱜ ᱫᱚ᱾ ᱞᱟᱸᱜᱟ ᱜᱤᱧ ᱵᱩᱡᱷᱟᱹᱣ ᱠᱮᱫᱟ᱾ ᱜᱟᱯᱟ ᱩᱛᱟᱹᱨ ᱞᱩᱜᱽᱲᱤ ᱥᱟᱯᱷᱟ ᱦᱩᱭᱩᱜᱼᱟ, ᱦᱮᱸ? ᱛᱮᱦᱮᱧ ᱫᱚ ᱵᱟᱝᱟ᱾ ᱦᱮᱸ, ᱞᱩᱜᱽᱲᱤ ᱠᱚ ᱢᱮᱱᱟᱜ ᱜᱮᱭᱟ ᱚᱸᱰᱮ, ᱦᱟᱸᱰᱮ ᱦᱚᱨᱚᱜ ᱞᱮᱠᱷᱟᱱ ᱚᱱᱟ ᱠᱚ ᱚᱸᱡᱽᱨᱟ ᱢᱮᱱᱟᱜᱼᱟ᱾ ᱛᱮᱦᱮᱧ ᱫᱚ ᱵᱟᱢ ᱥᱟᱯᱷᱟᱭᱟ? ᱵᱟᱝ᱾ ᱜᱟᱯᱟ? ᱛᱤᱨᱤᱧ ᱥᱟᱯᱷᱟᱭᱟ ᱱᱤᱛᱚᱜ, ᱟᱹᱲᱤᱥᱚᱜ ᱠᱟᱱᱟ᱾ ᱴᱷᱤᱠ ᱜᱮᱭᱟ ᱛᱚᱵᱮ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱵᱟᱭ ᱵᱟᱭ᱾ ᱵᱟᱭ ᱵᱟᱭ, ᱡᱚᱦᱟᱨ ᱜᱮ᱾